ᱟᱵᱚ ᱥᱚᱢᱟᱡᱽ ᱛᱟᱞᱟᱨᱮ ᱥᱟᱱᱛᱟᱲ ᱠᱚᱲᱟ ᱠᱚ ᱯᱷᱩᱴᱵᱚᱞ ᱪᱷᱮᱛᱨᱚ ᱨᱮᱫᱚ ᱠᱮᱨᱤᱭᱟᱨ ᱫᱚ ᱵᱟᱠᱚ ᱵᱮᱱᱟᱣ ᱫᱟᱲᱮᱭᱟᱜᱼᱟ, ᱠᱟᱵᱷᱤ ᱵᱟᱠᱚ ᱵᱮᱱᱟᱣ ᱫᱟᱲᱮᱭᱟᱜᱼᱟ᱾ ᱪᱮᱫᱟᱜ ᱯᱮ ᱧᱮᱞᱮᱫ ᱠᱚᱜᱮᱭᱟ ᱞᱟᱭᱤᱵᱷ ᱨᱮ ᱡᱚ ᱵᱚᱞᱮ ᱱᱤᱛᱚᱜ ᱥᱟᱣᱩᱱᱰ ᱫᱚ ᱵᱟᱹᱧ ᱮᱢ ᱫᱟᱲᱮᱭᱟᱜᱼᱟ, ᱪᱮᱫᱟᱜ ᱪᱚ ᱵᱷᱤᱰᱤᱭᱳ ᱧᱮᱞ ᱯᱮ, ᱧᱮᱞ ᱯᱮ ᱤᱱᱟᱹ ᱱᱟᱪ ᱜᱟᱱ ᱜᱮ ᱦᱩᱭᱩᱜ ᱠᱟᱱᱟ ᱥᱮ ᱤᱱᱟᱹ ᱮᱱᱮᱡ ᱥᱮᱨᱮᱧ ᱜᱮ ᱥᱮ ᱰᱟᱱᱥᱚᱨ ᱞᱟᱦᱟᱨᱮ ᱦᱤᱞᱟᱹᱣ ᱵᱟᱲᱟᱭ, ᱦᱮᱸ, ᱤᱱᱟᱹ ᱠᱚ ᱠᱷᱚᱡᱚᱜ ᱠᱟᱱᱟ ᱟᱵᱚ ᱥᱚᱢᱟᱡᱽ ᱨᱮᱱ ᱠᱚᱲᱟ ᱠᱚ, ᱯᱷᱩᱴᱵᱚᱞ ᱜᱮᱢᱟᱨ ᱠᱚ, ᱯᱷᱩᱴᱵᱚᱞ ᱯᱞᱮᱭᱟᱨ ᱠᱚ, ᱱᱤᱭᱟᱹ ᱠᱚ ᱠᱷᱚᱡᱚᱜ ᱠᱟᱱᱟ᱾ ᱟᱨ ᱱᱮᱛᱟᱨ ᱱᱩᱠᱩᱣᱟᱜ ᱫᱚ ᱠᱮᱨᱤᱭᱟᱨ ᱫᱚ ᱵᱟᱹᱱᱩᱜ ᱛᱟᱠᱚᱣᱟ, ᱠᱷᱟᱹᱞᱤ ᱢᱚᱡᱽ ᱢᱚᱥᱛᱤ ᱞᱟᱹᱜᱤᱫ ᱢᱮᱱᱟᱜ ᱛᱟᱠᱚᱣᱟ᱾ ᱧᱮᱞᱮᱫ ᱠᱟᱱ ᱜᱮᱭᱟ ᱯᱮ ᱪᱮᱫ ᱞᱮᱠᱟ ᱠᱚ ᱮᱱᱮᱡ ᱠᱟᱱᱟ ᱠᱤᱱ᱾ ᱟᱨ ᱩᱱᱟᱹᱜ ᱦᱚᱲ ᱥᱟᱢᱟᱝ ᱨᱮ ᱡᱚ ᱵᱚᱞᱮ ᱯᱮ ᱧᱮᱞᱮᱫ ᱠᱟᱱ ᱜᱮᱭᱟ, ᱩᱱᱟᱹᱜ ᱦᱚᱲ ᱥᱟᱢᱟᱝ ᱨᱮ ᱵᱚᱞᱮ ᱚᱱᱠᱟ ᱟᱹᱭᱠᱟᱹᱜ ᱠᱟᱱᱟ ᱟᱨᱠᱤ ᱥᱴᱟᱨ ᱠᱟᱱᱟ ᱠᱤᱱ ᱱᱩᱠᱩ ᱫᱚ᱾ ᱪᱮᱫ ᱮᱢ ᱢᱮᱱᱟ? ᱟᱫᱚ ᱟᱢ ᱜᱩᱱᱟᱹᱱᱚᱜ ᱢᱮᱥᱮ, ᱱᱩᱠᱩ ᱠᱚᱣᱟᱜ ᱠᱮᱨᱤᱭᱟᱨ ᱵᱮᱱᱟᱣᱟ? ᱠᱮᱨᱤᱭᱟᱨ ᱫᱚ ᱵᱟᱝ ᱵᱮᱱᱟᱣᱟ, ᱪᱮᱫ ᱜᱮ ᱵᱟᱝ ᱵᱮᱱᱟᱜ ᱛᱟᱠᱚᱣᱟ, ᱠᱟᱹᱵᱷᱤ ᱜᱮ ᱵᱟᱠᱚ ᱵᱮᱱᱟᱣ ᱫᱟᱲᱮᱭᱟᱜᱼᱟ᱾ ᱪᱮᱫᱟᱜ ᱪᱮ ᱱᱩᱠᱩ ᱮᱱᱮᱡ ᱥᱮᱨᱮᱧ ᱨᱮᱠᱚ ᱞᱤᱱ ᱮᱱᱟ ᱱᱤᱛᱚᱜ ᱫᱚ, ᱱᱩᱠᱩ ᱰᱟᱱᱥ ᱨᱮ ᱥᱮ ᱵᱚᱞᱮ ᱪᱷᱟᱹᱯᱨᱤ ᱜᱤᱨᱤ, ᱯᱷᱩᱴᱵᱚᱞ ᱨᱮᱦᱚᱸ ᱢᱤᱫᱴᱮᱡ ᱪᱷᱟᱹᱯᱨᱤ ᱜᱤᱨᱤ ᱠᱚ ᱦᱩᱭᱱᱟ, ᱱᱩᱠᱩ ᱫᱚ ᱪᱷᱟᱹᱯᱨᱤ ᱠᱟᱱᱟ, ᱯᱷᱩᱴᱵᱚᱞ ᱪᱷᱟᱹᱯᱨᱤ ᱠᱟᱱᱟ ᱠᱚ᱾ ᱦᱳᱭ, ᱚᱠᱚᱭ ᱠᱚ ᱥᱟᱹᱦᱤ ᱛᱮ ᱮᱠᱪᱩᱭᱮᱞ ᱨᱮ ᱜᱩᱱᱟᱹᱱᱚᱜ ᱠᱟᱱᱟ ᱡᱮ ᱵᱚᱞᱮ, ᱦᱮᱸ, ᱤᱧ ᱯᱷᱩᱴᱵᱚᱞ ᱛᱮ ᱠᱮᱨᱤᱭᱟᱨ ᱤᱧ ᱵᱮᱱᱟᱣᱟ, ᱦᱮᱸ, ᱠᱩᱪ ᱩᱱᱤ ᱵᱟᱲᱦᱤᱭᱟᱹ ᱡᱟᱭᱜᱟ ᱨᱮ ᱢᱮᱱᱟᱭᱟ, ᱵᱟᱲᱦᱤᱭᱟᱹ ᱥᱛᱷᱟᱱ ᱨᱮ ᱢᱮᱱᱟᱭᱟ᱾ ᱟᱜᱟᱨ ᱯᱷᱩᱴᱵᱚᱞ ᱠᱮᱨᱤᱭᱟᱨ ᱞᱟᱹᱜᱤᱫ ᱮ ᱜᱩᱱᱟᱹᱱᱚᱜ ᱠᱟᱱ ᱠᱷᱟᱡ ᱛᱚ ᱩᱱᱤ ᱵᱟᱲᱦᱤᱭᱟᱹ ᱥᱛᱷᱟᱱ ᱨᱮᱜᱮ ᱢᱮᱱᱟᱭᱟ᱾ ᱚᱠᱚᱭ ᱯᱷᱩᱴᱵᱚᱞ ᱪᱷᱟᱹᱯᱨᱤ ᱞᱮᱠᱟᱛᱮ ᱜᱩᱱᱟᱹᱱᱚᱜ ᱠᱟᱱᱟ, ᱩᱱᱤ ᱫᱚ ᱵᱚᱞᱮ ᱪᱷᱟᱹᱯᱨᱤ ᱜᱤᱨᱤ ᱜᱮ ᱠᱟᱹᱢᱤ ᱫᱟᱲᱮᱭᱟᱜᱼᱟ᱾ ᱯᱷᱩᱴᱵᱚᱞ ᱪᱷᱟᱹᱯᱨᱤ ᱱᱩᱠᱩ ᱠᱚ ᱢᱮᱛᱟᱣ ᱠᱚᱣᱟ᱾ ᱟᱨ ᱟᱯᱮ ᱞᱟᱹᱭ ᱯᱮ ᱠᱚᱢᱮᱱᱴ ᱵᱚᱠᱥ ᱨᱮ, ᱟᱵᱚ ᱥᱟᱱᱛᱟᱲ ᱥᱚᱢᱟᱡᱽ ᱨᱮᱱ ᱡᱤᱛᱱᱟ ᱵᱷᱤ ᱠᱚᱲᱟ ᱠᱚ ᱢᱮᱱᱟᱜ ᱠᱚᱣᱟ, ᱟᱜᱟᱨ ᱱᱤᱝᱠᱟ ᱠᱚ ᱠᱟᱹᱢᱤ ᱠᱷᱟᱡ ᱫᱚ ᱠᱟᱹᱢᱤ ᱠᱚ ᱠᱮᱨᱤᱭᱟᱨ ᱠᱚ ᱵᱮᱱᱟᱣ ᱫᱟᱲᱮᱭᱟᱜᱼᱟ? ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱦᱟᱸᱜ᱾